ᱡᱟᱹᱨᱩᱲ ᱟᱯᱮ ᱞᱟᱡ ᱡᱩᱲᱩ ᱤᱫᱤ ᱠᱟᱛᱮ ᱯᱮ ᱵᱤᱪᱟᱹᱨ ᱠᱟᱱᱟ, ᱞᱟᱡ ᱡᱩᱲᱩ ᱤᱫᱤ ᱠᱟᱛᱮ ᱯᱮ ᱞᱟᱹᱲᱦᱟᱹᱭ ᱠᱟᱱᱟ᱾ ᱛᱚ ᱜᱚᱢᱠᱮ ᱥᱮ ᱯᱟᱨᱜᱟᱱᱟ, ᱱᱚᱣᱟ ᱛᱮᱫᱚ ᱥᱚᱢᱟᱡᱽ ᱵᱟᱭ ᱵᱟᱧᱪᱟᱜᱼᱟ, ᱞᱟᱡ ᱡᱩᱲᱩ ᱛᱮᱫᱚ ᱥᱚᱢᱟᱡᱽ ᱵᱟᱭ ᱵᱟᱧᱪᱟᱜᱼᱟ᱾ ᱥᱚᱢᱟᱡᱽ ᱵᱟᱧᱪᱟᱣ ᱞᱟᱹᱜᱤᱫ ᱠᱷᱟᱱ ᱡᱤᱵᱚᱱ ᱡᱩᱲᱩ ᱟᱨ ᱢᱟᱱᱣᱟ ᱡᱩᱲᱩ ᱨᱮᱱᱟᱜ ᱚᱫᱷᱤᱠᱟᱨ ᱧᱟᱢ ᱦᱩᱭᱩᱜᱼᱟ᱾ ᱵᱷᱚᱭᱮᱥ ᱚᱯᱷ ᱠᱷᱮᱨᱣᱟᱞ ᱨᱮ ᱥᱟᱱᱟᱢ ᱠᱚ ᱡᱚᱦᱟᱨ, ᱟᱨ ᱚᱱᱟ ᱵᱷᱤᱰᱤᱭᱳ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚᱵᱚ ᱠᱟᱛᱷᱟᱜᱼᱟ, ᱱᱤᱛ ᱡᱚᱠᱷᱮᱡ ᱟᱵᱚ ᱵᱚ ᱧᱮᱞ ᱫᱟᱲᱮᱭᱟᱜ ᱠᱟᱱ ᱜᱮᱭᱟ ᱡᱤᱞᱤᱧ ᱥᱤᱨᱤᱧ ᱟᱹᱛᱩ ᱤᱫᱤ ᱠᱟᱛᱮ, ᱡᱟᱦᱟᱸ ᱨᱮᱫᱚ ᱡᱤᱞᱤᱧ ᱥᱤᱨᱤᱧ ᱟᱹᱛᱩ ᱦᱚᱲ ᱠᱚ ᱥᱩᱞᱩᱠ ᱥᱟᱹᱜᱟᱹᱭ ᱨᱮᱠᱚ ᱡᱚᱲᱟᱣᱮᱱᱟ, ᱢᱮᱱᱫᱚ ᱟᱠᱚ ᱛᱟᱞᱟᱨᱮ ᱡᱟᱦᱟᱸ ᱮᱯᱮᱨᱦᱮᱸᱰᱮᱡ, ᱱᱚᱣᱟ ᱠᱚ ᱪᱟᱵᱟ ᱠᱮᱫᱟ, ᱢᱩᱪᱟᱹᱫ ᱠᱮᱫᱟ ᱠᱚ, ᱟᱨ ᱥᱩᱞᱩᱠ ᱥᱟᱹᱜᱟᱹᱭ ᱡᱚᱲᱟᱣ ᱠᱟᱛᱮ ᱱᱟᱭ ᱵᱟᱲᱮ ᱱᱟᱯᱟᱭ ᱵᱟᱲᱮ ᱛᱟᱦᱮᱱ ᱟᱠᱚ ᱠᱚ ᱠᱩᱨᱩᱢᱩᱴᱩ ᱠᱮᱫᱟ᱾ ᱢᱮᱱᱠᱷᱟᱱ ᱛᱮᱦᱮᱧ ᱟᱵᱚ ᱵᱚ ᱧᱮᱞ ᱠᱮᱫᱟ, ᱡᱟᱦᱟᱸ ᱨᱮᱫᱚ ᱡᱤᱞᱤᱧ ᱥᱤᱨᱤᱧ ᱩᱫᱽᱫᱮᱥᱥᱚ ᱠᱟᱛᱮᱫ ᱜᱮ, ᱡᱤᱞᱤᱧ ᱥᱤᱨᱤᱧ ᱟᱹᱛᱩ ᱨᱮᱱᱟᱜ ᱜᱷᱚᱴᱚᱱᱟ ᱤᱫᱤ ᱠᱟᱛᱮᱫ ᱜᱮ, ᱡᱟᱦᱟᱸ ᱯᱟᱨᱜᱟᱱᱟ ᱠᱚ ᱱᱚᱣᱟ ᱟᱹᱛᱩ ᱨᱮ ᱥᱚᱞᱦᱮ ᱞᱟᱹᱜᱤᱫ ᱠᱚ ᱥᱮᱴᱮᱨ ᱞᱮᱱᱟ, ᱢᱮᱱᱠᱷᱟᱱ ᱵᱟᱥᱛᱚᱵ ᱨᱮ ᱟᱵᱚ ᱪᱮᱫ ᱵᱚ ᱵᱟᱲᱟᱭ ᱞᱮᱜᱼᱟ ᱡᱮ ᱚᱸᱰᱮ ᱫᱚ ᱡᱤᱞᱤᱧ ᱥᱤᱨᱤᱧ ᱟᱹᱛᱩ ᱨᱮᱱᱟᱜ ᱡᱟᱦᱟᱸ ᱮᱴᱠᱮᱴᱚᱬᱮ, ᱱᱚᱣᱟ ᱠᱚ ᱥᱚᱞᱦᱮᱭᱟ᱾ ᱟᱨ ᱩᱱᱠᱩᱣᱟᱜ ᱠᱨᱟᱭᱤᱢ ᱞᱮᱠᱟᱛᱮ ᱩᱱᱠᱩ ᱠᱚ ᱧᱮᱞ ᱠᱮᱜᱼᱟ ᱥᱮᱠᱚ ᱵᱟᱰᱟᱭ ᱠᱮᱜᱼᱟ ᱡᱮ ᱱᱚᱸᱰᱮ ᱫᱚ ᱥᱳᱥᱟᱞ ᱢᱤᱰᱤᱭᱟ ᱛᱟᱞᱟᱛᱮ ᱡᱟᱦᱟᱸᱭ ᱠᱚ ᱠᱟᱹᱢᱤᱭᱮᱫ ᱫᱚ, ᱨᱤᱯᱳᱨᱴᱟᱨ ᱠᱚ, ᱱᱩᱠᱩ ᱜᱮ ᱮᱠ ᱱᱟᱢᱵᱟᱨ ᱫᱳᱥᱤ ᱠᱟᱱᱟ ᱠᱚ᱾ ᱱᱩᱠᱩ ᱠᱟᱨᱚᱱ ᱛᱮᱜᱮ ᱡᱤᱞᱤᱧ ᱥᱤᱨᱤᱧ ᱟᱹᱛᱩ ᱨᱮᱱᱟᱜ ᱡᱟᱦᱟᱸ ᱢᱟᱞᱚᱛᱤ ᱫᱤᱫᱤᱭᱟᱜ ᱟᱥᱲᱟ ᱠᱟᱱᱟ, ᱱᱚᱣᱟ ᱢᱤᱫ ᱞᱮᱠᱟ ᱚᱨ ᱟᱬᱜᱚ ᱨᱮᱱᱟᱜ ᱠᱚ ᱠᱩᱨᱩᱢᱩᱴᱩ ᱠᱟᱱᱟ᱾ ᱚᱱᱟ ᱞᱟᱹᱜᱤᱫ ᱚᱱᱟ ᱡᱤᱞᱤᱧ ᱥᱤᱨᱤᱧ ᱟᱹᱛᱩ ᱨᱮ ᱵᱤᱱᱟᱹ ᱱᱮᱣᱛᱟ ᱛᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱠᱚ ᱱᱚᱣᱟ ᱟᱡᱚᱫᱤᱭᱟᱹ ᱵᱩᱨᱩ ᱪᱮᱛᱟᱱ ᱨᱮᱠᱚ ᱥᱮᱴᱮᱨ ᱞᱮᱱ ᱫᱚ, ᱱᱚᱣᱟ ᱫᱚᱨᱵᱟᱨ ᱨᱮᱠᱚ ᱥᱮᱴᱮᱨ ᱞᱮᱱ ᱫᱚ, ᱱᱩᱠᱩᱣᱟᱜ ᱢᱩᱞ ᱯᱞᱮᱱᱤᱝ ᱦᱩᱭᱩᱜ ᱠᱟᱱᱟ ᱡᱮ ᱛᱤᱦᱤᱧ ᱱᱚᱰᱮ ᱟᱵᱚ ᱡᱤᱞᱤᱧ ᱥᱤᱨᱤᱧ ᱤᱫᱤ ᱠᱟᱛᱮ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱ ᱫᱚ, ᱥᱟᱶᱛᱟ ᱮᱵᱷᱮᱱ ᱚᱱᱤᱞ ᱪᱚᱱᱫᱨᱚ ᱢᱟᱱᱰᱤ ᱟᱨ ᱵᱷᱩᱥᱜᱩᱰᱩ, ᱱᱩᱠᱩᱣᱟᱜ ᱵᱚ ᱥᱚᱞᱦᱮᱭᱟ᱾ ᱚᱱᱟ ᱨᱮᱱᱟᱜ ᱠᱟᱨᱚᱱ ᱪᱮᱫ? ᱥᱟᱶᱛᱟ ᱮᱵᱷᱮᱱ ᱡᱚᱠᱷᱚᱱ ᱱᱚᱰᱮᱱᱟᱜ ᱱᱤᱭᱩᱡᱽ ᱮ ᱠᱚᱵᱷᱟᱨ ᱞᱮᱜᱼᱟ ᱡᱤᱞᱤᱧ ᱥᱤᱨᱤᱧ ᱟᱹᱛᱩ ᱨᱮᱱᱟᱜ, ᱤᱱᱟᱹ ᱢᱟᱲᱟᱝ ᱫᱚ ᱥᱟᱱᱛᱟᱲᱤ ᱴᱚᱯ ᱟᱭᱰᱤᱭᱟ ᱨᱮ ᱚᱸᱰᱮᱱᱟᱜ ᱮᱯᱮᱨᱦᱮᱸᱰᱮᱡ ᱠᱟᱛᱷᱟ ᱟᱵᱚ ᱥᱟᱱᱟᱢ ᱵᱚ ᱵᱟᱰᱟᱭ ᱟᱠᱟᱫ ᱜᱮᱭᱟ᱾ ᱛᱚ ᱚᱱᱟ ᱮᱯᱮᱨᱦᱮᱸᱰᱮᱡ ᱠᱟᱛᱷᱟ ᱠᱷᱚᱱ ᱜᱮ ᱛᱤᱦᱤᱧ ᱱᱩᱭ ᱥᱟᱶᱛᱟ ᱮᱵᱷᱮᱱ ᱩᱱᱠᱩ ᱟᱹᱛᱩ ᱦᱚᱲᱟᱜ ᱤᱱᱴᱟᱨᱵᱷᱤᱭᱩᱭ ᱦᱟᱛᱟᱣ ᱟᱠᱟᱫ ᱛᱟᱠᱚᱣᱟ᱾ ᱟᱨ ᱚᱱᱟ ᱞᱮᱠᱟ ᱛᱮᱜᱮ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱢᱮᱱᱠᱷᱟᱱ ᱱᱚᱰᱮ ᱡᱟᱦᱟᱸ ᱵᱷᱩᱥᱜᱩᱰᱩ ᱮᱞᱤᱜᱮᱥᱚᱱ ᱮ ᱞᱟᱜᱟᱣ ᱞᱮᱫᱼᱟ ᱥᱟᱶᱛᱟ ᱮᱵᱷᱮᱱ ᱪᱮᱛᱟᱱ, ᱵᱟᱨ ᱵᱟᱨ ᱱᱩᱭ ᱥᱟᱶᱛᱟ ᱮᱵᱷᱮᱱ ᱪᱮᱛᱟᱱ ᱮᱞᱤᱜᱮᱥᱚᱱ ᱮ ᱞᱟᱜᱟᱣᱮᱫ ᱛᱟᱦᱮᱱᱟᱭ᱾ ᱱᱚᱣᱟ ᱨᱮᱵᱚ ᱵᱟᱰᱟᱭᱟ ᱵᱷᱚᱭᱮᱥ ᱠᱚᱞ ᱛᱮ ᱱᱩᱠᱤᱱᱟᱜ ᱱᱚᱣᱟ ᱠᱚᱱᱴᱨᱳᱵᱷᱟᱨᱥᱤ ᱛᱟᱞᱟ ᱨᱮᱠᱤᱱ ᱢᱩᱪᱟᱹᱫ ᱞᱮᱫᱟ᱾ ᱢᱮᱱᱠᱷᱟᱱ ᱵᱩᱥ ᱜᱩᱰᱩ ᱚᱱᱤᱞ ᱪᱚᱸᱫᱽᱨᱚ ᱢᱟᱱᱰᱤ ᱨᱳᱥᱴ ᱥᱟᱞᱟᱜ ᱛᱮ ᱥᱟᱶᱛᱟ ᱮᱵᱷᱮᱱ ᱦᱚᱸ ᱚᱸᱰᱮᱭ ᱮᱴᱟᱪ ᱛᱚᱨᱟᱭ ᱠᱟᱱ ᱛᱟᱦᱮᱱᱟ᱾ ᱛᱚ ᱱᱚᱣᱟ ᱠᱟᱨᱚᱱ ᱛᱮ ᱥᱟᱶᱛᱟ ᱮᱵᱷᱮᱱ ᱥᱴᱨᱟᱭᱤᱠ ᱢᱟᱨᱛᱮᱭ ᱵᱟᱫᱽᱫᱷᱚ ᱞᱮᱱᱟ ᱟᱨ ᱵᱟᱨᱭᱟ ᱥᱴᱨᱟᱭᱤᱠ ᱦᱚᱸᱭ ᱮᱢ ᱟᱠᱟᱫᱮᱭᱟ᱾ ᱟᱨ ᱱᱚᱣᱟ ᱨᱮᱱᱟᱜ ᱡᱚᱞᱚᱱ ᱛᱮᱜᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱡᱚᱫᱤᱭᱟᱹ ᱵᱩᱨᱩ ᱡᱤᱞᱤᱧ ᱥᱤᱨᱤᱧ ᱟᱹᱛᱩ ᱛᱮ ᱫᱚᱨᱵᱟᱨ ᱠᱚ ᱰᱟᱠᱨᱟᱣ ᱠᱮᱫᱟ ᱟᱨ ᱠᱚᱞ ᱨᱮᱠᱚᱨᱰ ᱵᱷᱤᱰᱤᱭᱳ ᱠᱚ ᱟᱲᱟᱜ ᱠᱮᱜᱼᱟ ᱡᱮ 25 ᱛᱟᱹᱨᱤᱠᱷ ᱡᱤᱞᱤᱧ ᱥᱤᱨᱤᱧ ᱟᱹᱛᱩ ᱨᱮ ᱫᱚᱨᱵᱟᱨ ᱦᱩᱭᱩᱜᱼᱟ᱾ ᱚᱱᱟᱨᱮ ᱡᱟᱦᱟᱸᱭ ᱠᱚ ᱠᱚᱱᱴᱨᱳᱵᱷᱟᱨᱥᱤ ᱤᱭᱩᱴᱩᱵᱟᱨ ᱠᱚ ᱪᱟᱹᱞᱩᱭᱮᱫ ᱠᱟᱱᱟ, ᱩᱱᱠᱩ ᱠᱚ ᱚᱸᱰᱮ ᱥᱮᱴᱮᱨᱚᱜ ᱞᱟᱹᱜᱤᱫ ᱱᱮᱣᱛᱟ ᱠᱚ ᱮᱢ ᱠᱮᱜᱼᱟ, ᱵᱳᱥ ᱜᱩᱰᱩ, ᱥᱟᱶᱛᱟ ᱮᱵᱷᱮᱱ, ᱚᱱᱤᱞ ᱪᱚᱸᱫᱽᱨᱚ ᱢᱟᱱᱰᱤ᱾ ᱢᱮᱱᱠᱷᱟᱱ ᱞᱤᱜᱮᱞᱤ ᱵᱟᱝ ᱯᱷᱳᱱ ᱛᱮ, ᱵᱟᱝ ᱢᱮᱥᱮᱡᱽ ᱛᱮ, ᱵᱟᱝ ᱪᱤᱴᱷᱤ ᱥᱟᱠᱟᱢ ᱛᱮ, ᱵᱟᱝ ᱥᱚᱢᱟᱡᱽ ᱨᱮᱱᱟᱜ ᱟᱹᱨᱤ ᱞᱮᱠᱟᱛᱮ, ᱚᱱᱠᱟ ᱵᱷᱟᱵᱽ ᱛᱮᱫᱚ ᱚᱱᱤᱞ ᱪᱚᱸᱫᱽᱨᱚ ᱢᱟᱱᱰᱤ ᱟᱨ ᱥᱟᱶᱛᱟ ᱮᱵᱷᱮᱱ ᱴᱷᱮᱡ ᱪᱤᱴᱷᱤ ᱥᱟᱠᱟᱢ ᱵᱟᱭ ᱦᱮᱡ ᱞᱮᱱᱟ᱾ ᱢᱮᱱᱠᱷᱟᱱ ᱵᱷᱳᱥ ᱜᱩᱰᱩᱣᱟᱜ ᱠᱚᱞ ᱨᱮᱠᱚᱨᱰᱤᱝ ᱫᱚ ᱟᱵᱚ ᱵᱚ ᱟᱸᱡᱚᱢ ᱟᱠᱟᱫᱼᱟ, ᱩᱱᱤ ᱥᱟᱞᱟᱜ ᱠᱚ ᱨᱚᱯᱚᱲ ᱠᱟᱱᱟ, ᱜᱟᱞᱢᱟᱨᱟᱣ ᱟᱠᱟᱫᱼᱟ ᱠᱚ᱾ ᱚᱱᱟ ᱞᱮᱠᱟᱛᱮ ᱩᱱᱤ ᱫᱤᱞ ᱥᱟᱦᱚᱥ ᱠᱟᱛᱮ ᱚᱱᱟ ᱟᱡᱚᱫᱤᱭᱟᱹ ᱵᱩᱨᱩ ᱛᱮᱭ ᱨᱮᱵᱮᱱ ᱮᱱᱟ᱾ ᱢᱮᱱᱠᱷᱟᱱ ᱱᱤᱭᱟᱹ ᱢᱟᱲᱟᱝ ᱟᱵᱚ ᱵᱟᱲᱟᱭᱟ, ᱚᱱᱤᱞ ᱪᱚᱸᱫᱽᱨᱚ ᱢᱟᱱᱰᱤ ᱟᱭᱢᱟ ᱫᱚᱢ ᱢᱮᱱ ᱠᱟᱫᱮᱭᱟ ᱡᱮ ᱡᱤᱞᱤᱧ ᱥᱤᱨᱤᱧ ᱟᱹᱛᱩ ᱦᱮᱡ ᱠᱟᱛᱮ ᱟᱢ ᱧᱮᱞ ᱢᱮ, ᱜᱨᱟᱣᱩᱱᱰ ᱡᱤᱨᱳ ᱨᱮ ᱦᱮᱡ ᱠᱟᱛᱮ ᱧᱮᱞ ᱢᱮ᱾ ᱢᱮᱱᱠᱷᱟᱱ ᱵᱷᱳᱥ ᱜᱩᱰᱩ ᱜᱨᱟᱣᱩᱱᱰ ᱡᱤᱨᱳ ᱦᱤᱡᱩᱜ ᱞᱟᱹᱜᱤᱫ ᱛᱮ ᱩᱱᱤ ᱵᱟᱭ ᱨᱮᱵᱮᱱ ᱵᱟᱭ ᱛᱟᱦᱮᱸ ᱠᱟᱱᱟ᱾ ᱠᱟᱨᱚᱱ ᱩᱱᱤ ᱪᱮᱛᱟᱱ ᱨᱮ ᱢᱤᱫᱴᱮᱡ ᱟᱛᱚᱝᱠᱚ ᱥᱮ ᱵᱚᱛᱚᱨ ᱛᱟᱭ ᱦᱚᱸ ᱯᱟᱞᱮᱱ ᱛᱟᱦᱮᱸ ᱠᱟᱱ ᱜᱮᱭᱟ᱾ ᱛᱚ ᱡᱟᱦᱟᱸ ᱛᱤᱱ ᱵᱷᱳᱨ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱡ ᱥᱟᱞᱟᱜ ᱥᱟᱹᱜᱟᱹᱭ ᱠᱚ ᱡᱚᱲᱟᱣ ᱠᱮᱜᱼᱟ, ᱡᱟᱦᱟᱸ ᱫᱚ ᱱᱚᱣᱟ ᱫᱩᱯᱲᱩᱵ ᱢᱟᱲᱟᱝ ᱨᱮ ᱵᱷᱳᱥ ᱜᱩᱰᱩ ᱪᱮᱛᱟᱱ ᱢᱤᱫᱴᱟᱝ ᱠᱚᱢᱮᱱᱴ ᱯᱟᱲᱟᱣ ᱞᱮᱱᱟ᱾ ᱚᱱᱟ ᱠᱚᱢᱮᱱᱴ ᱫᱚ ᱚᱠᱚᱭᱟᱜ ᱛᱟᱦᱮᱸ ᱠᱟᱱᱟ? ᱚᱥᱳᱠ ᱢᱟᱹᱡᱷᱤ ᱧᱩᱛᱩᱢᱟᱱ ᱦᱚᱲᱮ ᱠᱚᱢᱮᱱᱴ ᱞᱮᱜᱼᱟ ᱟᱡᱚᱫᱤᱭᱟᱹ ᱵᱩᱨᱩ ᱤᱫᱤ ᱠᱟᱛᱮ᱾ ᱚᱱᱟ ᱯᱚᱨ ᱜᱮ ᱩᱱᱠᱤᱱ ᱠᱤᱱ ᱨᱚᱯᱚᱲ ᱠᱟᱱᱟ, ᱠᱚᱞ ᱨᱮᱠᱚᱨᱰᱤᱝ ᱦᱚᱸ ᱵᱚ ᱟᱸᱡᱚᱢ ᱟᱠᱟᱫ ᱜᱮᱭᱟ᱾ ᱚᱱᱟ ᱯᱚᱨ ᱠᱷᱚᱱᱟᱜ ᱫᱷᱤᱨᱮ ᱫᱷᱤᱨᱮ ᱩᱱᱠᱩ ᱥᱟᱞᱟᱜ ᱥᱟᱹᱜᱟᱹᱭ ᱡᱚᱲᱟᱣ ᱮᱱᱟ ᱟᱨ ᱱᱚᱝᱠᱟᱛᱮ ᱩᱱᱠᱩ ᱥᱟᱞᱟᱜ ᱵᱮᱥᱴ ᱟᱨ ᱵᱮᱥᱴ ᱥᱟᱹᱜᱟᱹᱭ ᱡᱚᱲᱟᱣ ᱮᱱᱟ᱾ ᱵᱷᱳᱥ ᱜᱩᱰᱩ ᱫᱤᱞᱫᱟᱨ ᱥᱟᱦᱚᱥ ᱠᱚ ᱮᱢᱟᱫᱮᱭᱟ᱾ ᱟᱨ ᱱᱚᱜᱼᱚᱭ ᱡᱮ ᱚᱱᱤᱞ ᱪᱚᱸᱫᱽᱨᱚ ᱢᱟᱱᱰᱤ ᱢᱤᱫᱴᱮᱡ ᱪᱮᱞᱮᱧᱡᱽ ᱟᱭ ᱠᱟᱱᱟᱭ ᱜᱨᱟᱣᱩᱱᱰ ᱡᱤᱨᱳ ᱦᱤᱡᱩᱜ ᱵᱟᱠᱷᱨᱟ ᱛᱮ, ᱚᱱᱟᱛᱮ ᱩᱱᱤ ᱵᱷᱳᱥ ᱜᱩᱰᱩ ᱮᱠᱥᱮᱯᱴᱮᱵᱮᱞ ᱮᱱᱟᱭ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱟᱠᱚᱣᱟᱜ ᱨᱮ ᱪᱮᱞᱮᱧᱡᱽ ᱠᱚ ᱦᱟᱛᱟᱣ ᱠᱮᱜᱼᱟ ᱡᱮ ᱵᱷᱳᱥ ᱜᱩᱰᱩ ᱡᱤᱞᱤᱧ ᱥᱤᱨᱤᱧ ᱟᱹᱛᱩ ᱱᱚᱣᱟ ᱜᱨᱟᱣᱩᱱᱰ ᱡᱤᱨᱳ ᱛᱮᱵᱚᱱ ᱥᱮᱴᱮᱨᱮᱭᱟ᱾ ᱢᱮᱱᱠᱷᱟᱱ ᱱᱩᱠᱩᱣᱟᱜ ᱡᱚᱞᱟ ᱫᱚ ᱱᱚᱣᱟ ᱠᱟᱱᱟ ᱡᱮ ᱥᱟᱶᱛᱟ ᱮᱵᱷᱮᱱ ᱪᱮᱫᱟᱜ ᱵᱷᱩᱥᱜᱩᱰᱩ ᱥᱴᱨᱟᱭᱤᱠ ᱮ ᱮᱢᱟᱭᱟ? ᱠᱟᱨᱚᱱ ᱵᱷᱩᱥᱜᱩᱰᱩ ᱫᱚ ᱥᱟᱶᱛᱟ ᱮᱵᱷᱮᱱ ᱵᱟᱨ ᱵᱟᱨᱮ ᱛᱷᱨᱮᱴ ᱠᱟᱱ ᱛᱟᱦᱮᱱᱟ᱾ ᱥᱟᱶᱛᱟ ᱮᱵᱷᱮᱱᱟᱜ ᱡᱟᱦᱟᱸ ᱠᱟᱹᱢᱤ ᱠᱟᱱ ᱛᱟᱭᱟ, ᱱᱚᱣᱟ ᱠᱟᱹᱢᱤ ᱱᱮᱜᱮᱴᱤᱵᱷ ᱵᱷᱟᱵᱽᱛᱮ ᱢᱮᱱᱩᱯᱩᱞᱮᱴᱮᱰ ᱠᱟᱨᱚᱱ ᱛᱮ ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱟᱹᱰᱤ ᱠᱩᱥᱤ ᱟᱨ ᱨᱟᱹᱥᱠᱟᱹ ᱠᱚ ᱛᱟᱦᱮᱸ ᱠᱟᱱᱟ᱾ ᱢᱮᱱᱠᱷᱟᱱ ᱥᱟᱱᱟᱢ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱵᱟᱝ, ᱡᱟᱦᱟᱸᱭ ᱠᱚᱫᱚ ᱡᱤᱞᱤᱧ ᱥᱤᱨᱤᱧ ᱟᱹᱛᱩ ᱨᱮᱠᱚ ᱫᱚᱨᱵᱟᱨ ᱠᱚ ᱫᱩᱲᱩᱵ ᱞᱮᱱᱟ, ᱡᱟᱦᱟᱸᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱠᱚ ᱢᱚᱦᱚᱞ ᱠᱚ ᱞᱟᱹᱭᱩᱜ ᱠᱟᱱ ᱫᱚ, ᱡᱟᱦᱟᱸᱭ ᱠᱚᱫᱚ ᱫᱤᱥᱚᱢ ᱦᱚᱲ ᱠᱚ ᱞᱟᱹᱭᱩᱜ ᱠᱟᱱ ᱫᱚ, ᱚᱱᱟ ᱞᱟᱹᱜᱤᱫ ᱱᱚᱰᱮ ᱫᱚᱨᱵᱟᱨ ᱠᱚ ᱫᱩᱲᱩᱵ ᱞᱮᱱ ᱫᱚ, ᱩᱱᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱛᱚ ᱛᱤᱦᱤᱧ ᱱᱩᱭ ᱥᱟᱶᱛᱟ ᱮᱵᱷᱮᱱ ᱫᱟᱵᱟᱣᱮᱫ ᱞᱟᱹᱜᱤᱫ ᱛᱮ, ᱱᱩᱭ ᱚᱯᱚᱢᱟᱱᱮ ᱞᱟᱹᱜᱤᱫ ᱛᱮ ᱟᱠᱚᱣᱟᱜ ᱢᱤᱫᱴᱟᱝ ᱥᱚᱲᱚᱡᱚᱱᱛᱨᱚ ᱠᱚ ᱪᱟᱞᱟᱣ ᱠᱮᱜᱼᱟ᱾ ᱢᱮᱱᱠᱷᱟᱱ ᱱᱚᱣᱟ ᱥᱚᱲᱚᱡᱚᱱᱛᱨᱚ ᱵᱟᱭ ᱥᱚᱯᱷᱚᱞ ᱞᱮᱱᱟ᱾ ᱪᱮᱫᱟᱜ ᱵᱟᱭ ᱥᱚᱯᱷᱚᱞ ᱞᱮᱱᱟ? ᱥᱟᱶᱛᱟ ᱮᱵᱷᱮᱱ ᱱᱚᱰᱮ ᱵᱟᱭ ᱥᱮᱴᱮᱨ ᱞᱮᱱᱟ᱾ ᱟᱨ ᱚᱱᱟ ᱠᱟᱨᱚᱱ ᱛᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱱᱩᱭ ᱵᱷᱩᱥᱜᱩᱰᱩ ᱟᱹᱰᱤ ᱥᱟᱨᱦᱟᱣ ᱟᱨ ᱡᱤᱛᱠᱟᱹᱨ ᱡᱤᱛᱠᱟᱹᱨ ᱠᱟᱛᱮ ᱱᱮᱛᱟ ᱢᱚᱱᱛᱨᱤ ᱞᱮᱠᱟ ᱠᱚ ᱥᱟᱨᱦᱟᱣ ᱠᱟᱱᱟ᱾ ᱛᱚ ᱜᱟᱛᱮ ᱠᱚ, ᱟᱵᱚ ᱡᱩᱫᱤ ᱵᱚ ᱩᱭᱦᱟᱹᱨᱟ, ᱛᱚ ᱱᱩᱠᱩ ᱫᱚ ᱵᱷᱩᱥᱜᱩᱰᱩ ᱨᱮᱱ ᱯᱟᱨᱜᱟᱱᱟ, ᱜᱩᱰᱩ ᱪᱩᱴᱤᱭᱟᱹ ᱨᱮᱱ ᱯᱟᱨᱜᱟᱱᱟ ᱥᱮ ᱥᱚᱢᱟᱡᱽ ᱨᱮᱱ ᱯᱟᱨᱜᱟᱱᱟ ᱠᱟᱱᱟ ᱠᱚ, ᱡᱟᱦᱟᱸᱭ ᱫᱚ ᱥᱳᱥᱟᱞ ᱢᱤᱰᱤᱭᱟ ᱛᱟᱞᱟ ᱛᱮᱠᱚ ᱨᱟᱯᱟᱪᱟᱜ ᱠᱟᱱᱟ, ᱠᱚᱱᱴᱨᱳᱵᱷᱟᱨᱥᱤᱜ ᱠᱟᱱᱟ, ᱱᱩᱠᱩᱣᱟᱜ ᱥᱚᱢᱚᱥᱥᱟ ᱥᱚᱢᱟᱫᱷᱟᱱ ᱞᱟᱹᱜᱤᱫ ᱫᱚᱨᱵᱟᱨ ᱠᱚ ᱰᱟᱠᱟᱣᱮᱫᱼᱟ᱾ ᱚᱠᱟᱨᱮ? ᱡᱤᱞᱤᱧ ᱥᱤᱨᱤᱧ ᱟᱹᱛᱩ ᱨᱮ᱾ ᱛᱚ ᱢᱟᱲᱟᱝ ᱟᱵᱚ ᱪᱮᱫ ᱵᱚ ᱟᱸᱡᱚᱢ ᱟᱠᱟᱫᱼᱟ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱭ ᱵᱷᱩᱥᱜᱩᱰᱩᱣᱟᱜ ᱪᱮᱫ ᱵᱚ ᱟᱸᱡᱚᱢ ᱟᱠᱟᱫᱼᱟ? ᱡᱮ ᱡᱤᱞᱤᱧ ᱥᱤᱨᱤᱧ ᱨᱮ ᱥᱮᱸᱜᱮᱞ ᱥᱟᱞᱜᱟᱣᱤᱡ ᱠᱟᱱᱟᱭ ᱥᱟᱶᱛᱟ ᱮᱵᱷᱮᱱ ᱚᱱᱤᱞ ᱪᱚᱱᱫᱨᱚ ᱢᱟᱱᱰᱤ᱾ ᱥᱮᱸᱜᱮᱞ ᱫᱚ ᱡᱩᱞ ᱟᱠᱟᱱᱟ, ᱚᱱᱟ ᱟᱹᱲᱤᱡ ᱞᱟᱹᱜᱤᱫ ᱜᱮ᱾ ᱛᱚ ᱱᱩᱠᱩᱣᱟᱜ ᱫᱚ ᱢᱤᱫ ᱞᱮᱠᱟ ᱵᱚ ᱢᱮᱱ ᱫᱟᱲᱮᱭᱟᱜᱼᱟ ᱡᱮ ᱜᱳᱯᱟᱞ ᱵᱷᱟᱲᱟᱜ ᱠᱟᱛᱷᱟ ᱞᱮᱠᱟᱛᱮ, ᱛᱟᱞᱟ ᱫᱟᱨᱮ ᱪᱚᱴ ᱨᱮ ᱴᱩᱠᱩᱡ ᱟᱠᱟ ᱠᱟᱢ ᱟᱨ ᱞᱟᱛᱟᱨ ᱨᱮ ᱥᱮᱸᱜᱮᱞ ᱡᱩᱞᱟᱢ, ᱮᱸᱰᱮ ᱠᱷᱟᱡ ᱜᱮ ᱫᱟᱠᱟ ᱤᱥᱤᱱᱚᱜᱼᱟ᱾ ᱱᱚᱝᱠᱟ ᱫᱤᱥᱚᱢ ᱦᱚᱲ ᱠᱚ ᱟᱵᱚ ᱠᱚ ᱢᱮᱱᱩᱯᱩᱞᱮᱴ ᱠᱮᱫ ᱵᱚᱱᱟ᱾ ᱪᱮᱫ ᱡᱮ ᱤᱭᱩᱴᱩᱵᱟᱨ ᱠᱚ ᱱᱩᱠᱩ ᱛᱟᱞᱟᱨᱮ ᱡᱟᱦᱟᱸ ᱠᱚᱱᱴᱨᱳᱵᱷᱟᱨᱥᱤ, ᱱᱩᱠᱩᱣᱟᱜ ᱵᱤᱪᱟᱹᱨ ᱞᱮᱠᱷᱟᱱ ᱜᱮ ᱚᱸᱰᱮᱱ ᱠᱚ ᱟᱹᱛᱩ ᱦᱚᱲᱟᱜ ᱮᱴᱠᱮᱴᱚᱬᱮ ᱥᱚᱞᱦᱮᱜᱼᱟ, ᱢᱩᱪᱟᱹᱫᱚᱜᱼᱟ᱾ ᱛᱚ ᱱᱚᱝᱠᱟ ᱟᱵᱚ ᱠᱚ ᱵᱩᱡᱷᱟᱹᱣ ᱦᱚᱪᱚᱭᱮᱫ ᱵᱚᱱ ᱛᱟᱦᱮᱱᱟ᱾ ᱢᱮᱱᱠᱷᱟᱱ ᱥᱟᱹᱨᱤᱜᱮ ᱛᱟᱭ ᱠᱤ ᱦᱩᱭ ᱫᱟᱲᱮᱭᱟᱜᱼᱟ? ᱠᱟᱨᱚᱱ ᱱᱩᱠᱩ ᱫᱚ ᱡᱤᱞᱤᱧ ᱥᱮᱨᱮᱧ ᱟᱹᱛᱩ ᱨᱮᱱᱟᱜ ᱥᱚᱢᱚᱥᱥᱟ ᱢᱮᱴᱟᱣ ᱞᱟᱹᱜᱤᱫ ᱫᱚ ᱵᱟᱠᱚ ᱪᱟᱞᱟᱣ ᱞᱮᱱᱟ᱾ ᱢᱟᱲᱟᱝ ᱠᱚ ᱞᱟᱹᱭᱫᱟ ᱥᱮᱸᱜᱮᱞ, ᱱᱤᱛᱚᱜ ᱡᱟᱦᱟᱸᱭ ᱟᱵᱚ ᱥᱳᱥᱟᱞ ᱢᱤᱰᱤᱭᱟ ᱨᱮᱵᱚ ᱧᱮᱞᱮ ᱠᱟᱱ ᱫᱚ, ᱢᱤᱫ ᱞᱮᱠᱟᱛᱮ ᱢᱮᱱ ᱜᱟᱱᱚᱜᱼᱟ, ᱡᱤᱞᱤᱧ ᱥᱮᱨᱮᱧ ᱟᱹᱛᱩ ᱨᱮᱱ ᱦᱚᱲ ᱠᱚ ᱥᱩᱞᱩᱠ ᱥᱟᱹᱜᱟᱹᱭ ᱨᱮᱠᱚ ᱡᱚᱲᱟᱣ ᱮᱱᱟ, ᱩᱱᱠᱩ ᱵᱟᱨᱮᱛᱮ ᱫᱚᱦᱲᱟ ᱠᱟᱭᱛᱮ ᱵᱷᱤᱰᱤᱭᱳ ᱵᱮᱱᱟᱣ ᱥᱮ ᱫᱚᱦᱲᱟ ᱠᱟᱭᱛᱮ ᱚᱱᱟ ᱤᱥᱩ ᱠᱟᱛᱮ ᱨᱟᱯᱟᱪᱟᱜ ᱛᱤᱱᱟᱹᱜ ᱵᱩᱜᱤᱱᱟ, ᱚᱱᱟ ᱪᱮᱛᱟᱱ ᱨᱮ ᱮᱯᱮᱨᱮᱸᱰᱮᱡ ᱛᱤᱱᱟᱹᱜ ᱵᱩᱜᱤᱱᱟ᱾ ᱱᱚᱣᱟ ᱟᱵᱚ ᱥᱟᱱᱟᱢ ᱦᱚᱲ ᱵᱤᱪᱟᱹᱨᱚᱜ ᱞᱟᱹᱠᱛᱤ ᱠᱟᱱ ᱜᱮᱭᱟ᱾ ᱢᱮᱱᱠᱷᱟᱱ ᱛᱤᱦᱤᱧ ᱟᱵᱚ ᱵᱚ ᱤᱪᱪᱷᱟ ᱠᱮᱜᱼᱟ ᱡᱮ ᱛᱤᱦᱤᱧ ᱡᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱭ ᱯᱟᱨᱜᱟᱱᱟ, ᱱᱩᱭ ᱟᱵᱚ ᱵᱚ ᱧᱮᱞ ᱠᱮᱫᱮᱭᱟ SNB news ᱨᱮ ᱟᱡ ᱥᱴᱮᱴᱢᱮᱱᱴ ᱮ ᱮᱢ ᱠᱮᱜᱼᱟ, ᱡᱟᱦᱟᱸ ᱫᱚ ᱟᱡ ᱮ ᱞᱟᱹᱭ ᱦᱚᱪᱚ ᱠᱮᱜᱼᱟ ᱡᱮ ᱡᱤᱞᱤᱧ ᱥᱮᱨᱮᱧ ᱟᱹᱛᱩ ᱨᱮᱱᱟᱜ ᱫᱚ ᱥᱮᱸᱜᱮᱞ ᱵᱟᱝ ᱥᱮᱸᱜᱮᱞ ᱟᱠᱟᱱ ᱛᱟᱦᱮᱱᱟ, ᱢᱮᱱᱫᱚ ᱚᱸᱰᱮᱱᱟᱜ ᱮᱯᱮᱨᱮᱸᱰᱮᱡ ᱫᱚ ᱵᱟᱝ ᱛᱟᱦᱮᱸ ᱠᱟᱱᱟ᱾ ᱱᱩᱠᱩ ᱫᱚ ᱪᱟᱞᱟᱣ ᱞᱮᱱᱟ ᱠᱚ ᱥᱟᱨᱦᱟᱣ ᱥᱟᱠᱟᱢ, ᱢᱟᱹᱱ ᱥᱟᱠᱟᱢ ᱮᱢ ᱞᱟᱹᱜᱤᱫ᱾ ᱱᱩᱠᱩ ᱫᱚ ᱵᱷᱤᱡᱤᱴ ᱠᱚ ᱪᱟᱞᱟᱣ ᱞᱮᱱᱟ᱾ ᱟᱨ ᱢᱟᱲᱟᱝ ᱫᱚᱠᱚ ᱞᱟᱹᱭᱫᱟ ᱫᱚᱨᱵᱟᱨ ᱞᱟᱹᱜᱤᱫ᱾ ᱚᱸᱰᱮ ᱟᱨᱚ ᱵᱚ ᱟᱸᱡᱚᱢᱟ, ᱚᱸᱰᱮ ᱦᱚᱸ ᱢᱟᱲᱟᱝᱟᱜ ᱮᱱ ᱦᱤᱞᱳᱜ 25 ᱛᱟᱹᱨᱤᱠᱷ ᱨᱮᱱᱟᱜ ᱵᱷᱤᱰᱤᱭᱳ ᱡᱩᱫᱤ ᱵᱚ ᱧᱮᱞᱟ, ᱡᱮ ᱚᱸᱰᱮ ᱫᱚ ᱫᱚᱨᱵᱟᱨ ᱞᱟᱹᱜᱤᱫ ᱠᱚ ᱥᱮᱴᱮᱨ ᱟᱠᱟᱱᱟ᱾ ᱚᱠᱚᱭ ᱠᱚ ᱯᱟᱨᱜᱟᱱᱟ ᱫᱚᱠᱚ ᱞᱟᱹᱭᱫᱟ, ᱟᱞᱮᱭᱟᱜ ᱪᱟᱯ ᱛᱮ ᱱᱚᱰᱮ ᱟᱯᱮ ᱡᱤᱞᱤᱧ ᱥᱮᱨᱮᱧ ᱟᱹᱛᱩ ᱨᱮ ᱱᱩᱠᱩ ᱤᱭᱩᱴᱩᱵᱟᱨ ᱠᱚ ᱥᱮᱸᱜᱮᱞ ᱠᱚ ᱥᱟᱞᱜᱟᱣ ᱟᱠᱟᱫᱟ, ᱚᱱᱟ ᱫᱩᱠ ᱟᱹᱭᱠᱟᱹᱣ ᱛᱮ ᱟᱞᱮᱭᱟᱜ ᱪᱟᱯ ᱛᱮ ᱱᱩᱠᱩ ᱤᱭᱩᱴᱩᱵᱟᱨ ᱞᱮ ᱰᱟᱠᱟᱣ ᱟᱠᱟᱫ ᱠᱚᱣᱟ ᱡᱮ ᱱᱚᱰᱮ ᱥᱮᱸᱜᱮᱞ ᱟᱹᱲᱤᱡᱚᱜ ᱢᱟ᱾ ᱟᱨ ᱛᱤᱦᱤᱧ ᱱᱩᱭ SNB news ᱨᱮ ᱡᱟᱦᱟᱸᱭ ᱮᱢᱮᱜᱼᱟ, ᱦᱚᱨᱤᱯᱚᱫᱚ ᱥᱚᱨᱮᱱ ᱜᱚᱢᱠᱮ, ᱱᱩᱭ ᱫᱚᱭ ᱞᱟᱹᱭᱮᱜᱼᱟ ᱚᱸᱰᱮᱱᱟᱜ ᱥᱮᱸᱜᱮᱞ ᱫᱚ ᱵᱟᱭ ᱛᱟᱦᱮᱸ ᱠᱟᱱᱟ, ᱥᱟᱶᱛᱟ ᱮᱵᱷᱮᱱ ᱜᱮ ᱱᱚᱣᱟ ᱥᱮᱸᱜᱮᱞ ᱮ ᱥᱟᱞᱜᱟᱣ ᱟᱠᱟᱫᱼᱟ᱾ ᱛᱚ ᱱᱚᱣᱟ ᱱᱩᱭ ᱦᱚᱨᱤᱯᱚᱫᱚ ᱜᱚᱢᱠᱮ ᱚᱠᱟ ᱞᱮᱠᱟ ᱟᱡ ᱮ ᱩᱭᱦᱟᱹᱨᱮᱜᱼᱟ, ᱚᱠᱟ ᱞᱮᱠᱟ ᱟᱡ ᱮ ᱵᱤᱪᱟᱹᱨ ᱠᱟᱱᱟ, ᱟᱭᱟᱜ ᱠᱟᱛᱷᱟ ᱜᱮ ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞᱟᱜ ᱠᱟᱛᱷᱟ ᱜᱮ ᱜᱷᱟᱱᱮ ᱠᱚ ᱞᱟᱹᱭᱮᱜᱼᱟ ᱥᱮᱸᱜᱮᱞ ᱛᱟᱦᱮᱸ ᱠᱟᱱᱟ, ᱜᱷᱟᱱᱮ ᱠᱚ ᱢᱮᱱᱫᱟ ᱥᱮᱸᱜᱮᱞ ᱵᱟᱹᱱᱩᱜᱼᱟ, ᱜᱷᱟᱱᱮ ᱠᱚ ᱢᱮᱱᱫᱟ ᱥᱟᱶᱛᱟ ᱮᱵᱷᱮᱱ ᱥᱮᱸᱜᱮᱞᱮ ᱞᱟᱜᱟᱣᱮᱜᱼᱟ᱾ ᱛᱚ ᱱᱩᱠᱩ ᱟᱠᱚᱣᱟᱜ ᱠᱟᱛᱷᱟ ᱜᱮ ᱱᱤᱛᱚᱜ ᱴᱷᱤᱠ ᱵᱟᱭ ᱟᱹᱭᱠᱟᱹᱜ ᱠᱟᱱᱟ᱾ ᱢᱮᱱ ᱞᱮᱠᱟ ᱢᱮᱱ ᱜᱟᱱᱚᱜᱼᱟ ᱡᱮ ᱱᱩᱠᱩᱣᱟᱜ ᱨᱟᱹᱜᱤ ᱟᱨ ᱮᱫᱽᱨᱮ ᱫᱚ ᱥᱟᱶᱛᱟ ᱮᱵᱷᱮᱱ ᱪᱮᱛᱟᱱ ᱨᱮ ᱯᱩᱨᱟᱹ ᱯᱩᱨᱩᱵᱚᱜ ᱠᱟᱱᱟ, ᱯᱨᱚᱢᱟᱱᱚᱜ ᱠᱟᱱᱟ᱾ ᱱᱩᱭ ᱦᱚᱨᱤᱯᱚᱫᱚ ᱥᱚᱨᱮᱱ ᱜᱮ ᱞᱟᱹᱭ ᱠᱟᱜᱼᱟ ᱡᱮ ᱥᱟᱶᱛᱟ ᱮᱵᱷᱮᱱ ᱫᱚ ᱢᱚᱨ ᱡᱚᱝᱜᱚᱞᱯᱩᱨ ᱦᱚᱸ, ᱠᱚᱞᱟᱵᱩᱱᱤ ᱟᱹᱛᱩ ᱦᱚᱸ ᱵᱟᱨ ᱵᱷᱟᱜᱽ ᱨᱮ ᱵᱷᱟᱜᱽ ᱠᱟᱜᱼᱟ᱾ ᱱᱩᱭ ᱡᱟᱦᱟᱸ ᱨᱮᱜᱮ ᱪᱟᱞᱟᱜ ᱠᱟᱱᱟ, ᱚᱸᱰᱮ ᱜᱮ ᱵᱤᱵᱷᱮᱫ ᱮ ᱥᱨᱤᱥᱴᱤᱭᱮᱫᱼᱟᱭ᱾ ᱛᱚ ᱱᱩᱭᱟᱜ ᱢᱮᱱ ᱨᱮᱱᱟᱜ ᱱᱚᱣᱟ ᱜᱮ ᱯᱨᱩᱯᱷᱚᱜ ᱠᱟᱱᱟ, ᱚᱠᱟᱨᱮ ᱵᱟᱝ ᱚᱠᱟᱨᱮ ᱱᱩᱭ ᱥᱟᱶᱛᱟ ᱮᱵᱷᱮᱱ ᱥᱟᱞᱟᱜ ᱟᱡ ᱢᱟᱲᱟᱝ ᱠᱷᱚᱱᱟᱜ ᱜᱮ ᱢᱤᱫᱴᱟᱝ ᱮᱫᱽᱨᱮ ᱛᱟᱭ ᱢᱮᱱᱟᱜᱼᱟ᱾ ᱟᱨ ᱱᱚᱣᱟ ᱠᱟᱨᱚᱱ ᱛᱮ ᱱᱚᱝᱠᱟᱱᱟᱜ ᱠᱟᱛᱷᱟ ᱠᱚᱭ ᱫᱤᱥᱚᱢ ᱦᱚᱲ ᱛᱟᱞᱟᱨᱮ ᱨᱚᱲ ᱯᱟᱥᱱᱟᱣ ᱠᱟᱱᱟᱭ ᱡᱮ ᱥᱟᱶᱛᱟ ᱮᱵᱷᱮᱱ ᱢᱤᱫᱴᱟᱝ ᱱᱮᱜᱮᱴᱤᱵᱷ ᱫᱤᱠ ᱟᱭᱟᱜ ᱯᱨᱚᱪᱟᱨᱚᱜ ᱛᱟᱭ ᱢᱟ᱾ ᱥᱟᱶᱛᱟ ᱮᱵᱷᱮᱱ ᱵᱟᱭ ᱴᱷᱤᱠᱟ, ᱥᱟᱶᱛᱟ ᱮᱵᱷᱮᱱ ᱥᱚᱢᱟᱡᱽ ᱵᱟᱹᱭᱨᱤ ᱠᱟᱱᱟᱭ, ᱥᱟᱶᱛᱟ ᱮᱵᱷᱮᱱ ᱫᱚ ᱥᱟᱶᱛᱟ ᱰᱩᱵᱩᱡ ᱠᱟᱱᱟᱭ ᱢᱮᱱᱛᱮ᱾ ᱛᱚ ᱵᱟᱝᱠᱷᱟᱱ ᱱᱤᱛ ᱚᱱᱟ ᱡᱤᱞᱤᱧ ᱥᱤᱨᱤᱧ ᱟᱹᱛᱩ ᱨᱮᱱᱟᱜ ᱥᱚᱢᱚᱥᱥᱟ ᱥᱚᱢᱟᱫᱷᱟᱱ ᱠᱟᱛᱮᱫ ᱦᱚᱸ ᱱᱤᱛ ᱱᱚᱝᱠᱟᱱᱟᱜ ᱠᱟᱛᱷᱟ ᱪᱮᱛᱟᱱᱮ ᱨᱚᱲᱮᱫᱟᱭ᱾ ᱠᱟᱨᱚᱱ ᱡᱤᱞᱤᱧ ᱥᱤᱨᱤᱧ ᱟᱹᱛᱩ ᱨᱮ ᱱᱩᱭ ᱥᱟᱶᱛᱟ ᱮᱵᱷᱮᱱ ᱵᱟᱝ ᱥᱮᱴᱮᱨ ᱠᱟᱨᱚᱱ ᱛᱮ ᱟᱠᱚᱣᱟᱜ ᱡᱟᱦᱟᱸ ᱠᱟᱹᱢᱤ ᱛᱟᱦᱮᱸ ᱠᱟᱱ ᱛᱟᱠᱚᱣᱟ, ᱟᱠᱚᱣᱟᱜ ᱡᱟᱦᱟᱸ ᱯᱞᱮᱱᱤᱝ ᱛᱟᱦᱮᱸ ᱠᱟᱱ ᱛᱟᱠᱚᱣᱟ ᱥᱟᱶᱛᱟ ᱮᱵᱷᱮᱱ ᱪᱮᱛᱟᱱ, ᱱᱚᱣᱟ ᱟᱠᱚᱣᱟᱜ ᱥᱟᱠᱥᱮᱥᱯᱷᱩᱞ ᱵᱟᱭ ᱦᱩᱭ ᱞᱮᱱᱟ᱾ ᱛᱚ ᱟᱵᱚ ᱢᱟᱥᱮ ᱵᱤᱪᱟᱹᱨᱚᱜ ᱢᱟ, ᱛᱮᱦᱮᱧ ᱥᱳᱥᱟᱞ ᱢᱤᱰᱤᱭᱟ ᱡᱟᱦᱟᱸ ᱠᱚᱱᱴᱨᱳᱵᱷᱟᱨᱥᱤ, ᱵᱷᱩᱥ ᱜᱩᱰᱩ ᱡᱟᱦᱟᱸ ᱥᱴᱨᱟᱭᱤᱠ ᱮᱢᱟᱫᱮ ᱫᱚ, ᱱᱚᱣᱟ ᱠᱤ ᱫᱚᱨᱵᱟᱨ ᱠᱟᱛᱮ ᱱᱚᱣᱟ ᱥᱴᱨᱟᱭᱤᱠ ᱨᱟᱠᱟᱵᱚᱜᱼᱟ? ᱥᱮ ᱱᱩᱠᱩ ᱟᱨᱦᱚᱸ ᱥᱳᱥᱟᱞ ᱢᱤᱰᱤᱭᱟ ᱨᱮ ᱱᱚᱝᱠᱟ ᱠᱚ ᱠᱚᱱᱴᱨᱳᱵᱷᱟᱨᱥᱤ ᱨᱟᱯᱟᱪᱟᱜ ᱠᱟᱱᱟ? ᱱᱩᱠᱩ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱱᱩᱠᱩ ᱠᱤ ᱩᱱᱠᱩᱣᱟᱜ ᱥᱚᱢᱚᱥᱥᱟ ᱠᱚ ᱢᱮᱴᱟᱣ ᱫᱟᱲᱮᱭᱟᱜᱼᱟ? ᱢᱟᱥᱮ ᱜᱟᱛᱮ ᱠᱚ, ᱟᱵᱚ ᱜᱮ ᱱᱚᱣᱟ ᱵᱤᱪᱟᱹᱨᱚᱜ ᱢᱟ᱾ ᱛᱮᱦᱮᱧ ᱚᱠᱟ ᱞᱮᱠᱟᱱ ᱦᱚᱲ ᱱᱩᱠᱩ ᱥᱚᱢᱟᱡᱽ ᱨᱮᱱ ᱯᱟᱨᱜᱟᱱᱟ ᱠᱟᱱᱟ ᱠᱚ ᱥᱮ ᱵᱷᱩᱥ ᱜᱩᱰᱩ ᱨᱮᱱ ᱯᱟᱨᱜᱟᱱᱟ ᱠᱟᱱᱟ ᱠᱚ, ᱟᱯᱮ ᱜᱮ ᱱᱚᱣᱟ ᱵᱤᱪᱟᱹᱨ ᱯᱮ᱾ ᱟᱨ ᱱᱚᱣᱟ ᱦᱚᱨᱤᱯᱚᱫᱚ ᱥᱚᱨᱮᱱ ᱡᱤᱞᱤᱧ ᱥᱤᱨᱤᱧ ᱟᱹᱛᱩ ᱨᱮ ᱡᱟᱦᱟᱸᱭ ᱛᱤᱨᱞᱟᱹ ᱠᱚ ᱚᱸᱰᱮ ᱥᱮᱴᱮᱨᱚᱜ ᱠᱟᱨᱚᱱ ᱛᱮ ᱪᱮᱫ ᱞᱮᱠᱟᱱ ᱠᱟᱛᱷᱟᱭ ᱨᱚᱲ ᱞᱮᱫᱼᱟ? ᱟᱵᱚᱣᱟᱜ ᱵᱤᱪᱟᱹᱨ ᱟᱠᱷᱲᱟ ᱨᱮᱫᱚ ᱚᱠᱚᱭ ᱟᱹᱜᱩ ᱟᱠᱟᱫ ᱠᱚᱣᱟᱭ ᱱᱩᱠᱩ ᱫᱚ? ᱛᱚ ᱱᱚᱣᱟ ᱦᱤᱥᱟᱹᱵ ᱛᱮ ᱱᱩᱭ ᱦᱚᱨᱤᱯᱚᱫᱚ ᱥᱚᱨᱮᱱ ᱥᱚᱝᱵᱤᱫᱷᱟᱱ ᱠᱟᱹᱱᱩᱱ ᱵᱤᱨᱳᱫᱷᱤ ᱦᱚᱸ ᱠᱟᱱᱟᱭ, ᱢᱚᱦᱤᱞᱟ ᱵᱤᱨᱳᱫᱷᱤ ᱠᱟᱱᱟᱭ᱾ ᱥᱚᱝᱵᱤᱫᱷᱟᱱ ᱠᱟᱹᱱᱩᱱ ᱟᱫᱷᱟᱨ ᱛᱮ ᱠᱩᱲᱤ ᱟᱨ ᱠᱚᱲᱟ ᱦᱤᱥᱟᱹᱵ ᱵᱟᱨᱟᱵᱟᱨᱤ, ᱢᱮᱱᱠᱷᱟᱱ ᱱᱩᱭ ᱚᱱᱟ ᱫᱚᱨᱵᱟᱨ ᱨᱮ ᱠᱩᱲᱤ ᱠᱚ ᱦᱮᱡ ᱞᱮᱱᱟ, ᱱᱚᱣᱟ ᱞᱟᱹᱜᱤᱫ ᱟᱹᱰᱤ ᱢᱟᱨᱟᱝ ᱚᱱᱱᱟᱭ ᱨᱚᱲ ᱠᱮᱜᱼᱟ᱾ ᱚᱠᱚᱭ ᱟᱹᱜᱩ ᱟᱠᱟᱫ ᱠᱚᱣᱟᱭ? ᱟᱨ ᱵᱷᱤᱰᱤᱭᱳ ᱠᱟᱛᱷᱟ ᱢᱟ ᱫᱩᱨᱮᱨ ᱠᱚᱛᱷᱟ, ᱱᱩᱭ ᱢᱟᱭ ᱢᱮᱱᱮᱫ ᱚᱠᱚᱭ ᱫᱮᱠᱷᱟᱣ ᱟᱠᱚ ᱠᱟᱱᱟᱭ? ᱱᱩᱭ ᱦᱚᱨᱤᱯᱚᱫᱚ ᱥᱚᱨᱮᱱ ᱟᱭᱟᱜ ᱯᱚᱨᱤᱵᱟᱨ ᱨᱮ ᱛᱤᱨᱞᱟᱹ ᱠᱚ ᱦᱮᱱᱟᱜ ᱠᱚᱣᱟ ᱥᱮ ᱵᱟᱹᱱᱩᱜ ᱠᱚᱣᱟ, ᱵᱟᱹᱧ ᱞᱟᱹᱭ ᱫᱟᱲᱮᱭᱟᱜ ᱠᱟᱱᱟ, ᱢᱮᱱᱠᱷᱟᱱ ᱡᱟᱦᱟᱸᱭ ᱠᱚ ᱟᱯᱮ ᱯᱮ ᱵᱟᱲᱟᱭ ᱠᱷᱟᱡ ᱯᱮ ᱞᱟᱹᱭ ᱫᱟᱲᱮᱭᱟᱜᱼᱟ᱾ ᱛᱚ ᱟᱡ ᱨᱮᱱ ᱯᱚᱨᱤᱵᱟᱨ ᱨᱮ ᱡᱩᱫᱤ ᱛᱤᱨᱞᱟᱹ ᱢᱮᱱᱟᱜ ᱠᱚᱣᱟ, ᱢᱚᱦᱤᱞᱟ ᱢᱮᱱᱟᱜ ᱠᱚᱣᱟ, ᱩᱱᱠᱩ ᱯᱷᱳᱱ ᱠᱚ ᱧᱮᱞᱮᱫᱼᱟ ᱥᱮ ᱵᱟᱝ? ᱦᱚᱨᱤᱯᱚᱫᱚ ᱥᱚᱨᱮᱱ ᱜᱚᱢᱠᱮ, ᱟᱢ ᱦᱚᱸ ᱵᱤᱪᱨᱚᱢ᱾ ᱟᱢ ᱪᱮᱛᱟᱱ ᱡᱟᱦᱟᱸᱭ ᱦᱚᱲ ᱨᱳᱥᱴ ᱢᱮᱭᱟᱭ ᱥᱮ ᱡᱟᱦᱟᱱᱟᱜ ᱨᱤᱯᱞᱟᱭ ᱮᱢᱟᱭ ᱥᱮ, ᱱᱚᱜᱼᱚᱭ ᱱᱚᱣᱟ ᱡᱟᱦᱟᱸ ᱵᱷᱤᱰᱤᱭᱳᱢ ᱧᱮᱞᱮᱫ ᱱᱤᱛᱚᱜ, ᱱᱚᱣᱟ ᱵᱩᱡᱷᱟᱹᱣ ᱠᱟᱢ, ᱟᱢᱟᱜ ᱪᱷᱚᱵᱤ ᱢᱮᱱᱟᱜ ᱠᱟᱨᱚᱱ ᱛᱮᱜᱮ ᱟᱢᱮᱢ ᱧᱮᱞᱮᱫᱼᱟ᱾ ᱠᱟᱨᱚᱱ ᱟᱢᱮᱢ ᱦᱩᱫᱤᱥᱚᱜ ᱠᱟᱱᱟ, ᱱᱩᱭ ᱵᱷᱚᱭᱮᱥ ᱚᱯᱷ ᱠᱷᱮᱨᱣᱟᱞ ᱤᱧ ᱵᱟᱨᱮᱛᱮ ᱪᱮᱫ ᱮ ᱞᱟᱹᱭ ᱠᱟᱜᱼᱟ, ᱪᱮᱫ ᱮ ᱢᱮᱱᱮᱫᱼᱟ, ᱱᱚᱣᱟ ᱠᱟᱨᱚᱱ ᱛᱮᱜᱮ ᱛᱚ ᱱᱚᱣᱟᱢ ᱵᱷᱤᱡᱤᱴ ᱮᱜᱼᱟ᱾ ᱛᱚ ᱴᱷᱤᱠ ᱚᱱᱠᱟ ᱜᱮ ᱟᱢᱤᱡ ᱯᱚᱨᱤᱵᱟᱨ ᱨᱮᱱ, ᱟᱢᱟᱜ ᱟᱹᱛᱩ ᱨᱮᱱ, ᱥᱮ ᱟᱢᱤᱡ ᱟᱨᱚ ᱡᱟᱦᱟᱸᱭ ᱜᱮ ᱦᱩᱭᱩᱜ, ᱠᱚᱲᱟ ᱦᱚᱯᱚᱱ ᱦᱩᱭᱩᱜ, ᱠᱩᱲᱤ ᱦᱚᱯᱚᱱ ᱦᱩᱭᱩᱜ, ᱟᱭᱟᱜ ᱪᱷᱚᱵᱤ ᱡᱩᱫᱤ ᱵᱷᱤᱰᱤᱭᱳ ᱨᱮ ᱦᱤᱡᱩᱜᱼᱟ, ᱟᱭᱟᱜ ᱪᱷᱚᱵᱤ ᱡᱩᱫᱤ ᱱᱚᱣᱟ ᱥᱢᱟᱨᱴ ᱯᱷᱳᱱ ᱨᱮ ᱨᱟᱠᱟᱵᱼᱟ, ᱮᱸᱰᱮᱠᱷᱟᱱ ᱚᱸᱰᱮ ᱫᱚ ᱩᱱᱤ ᱠᱞᱤᱠ ᱜᱮᱭᱟ, ᱚᱱᱟᱭ ᱧᱮᱞ ᱜᱮᱭᱟ ᱪᱮᱫ ᱠᱟᱱᱟ ᱵᱤᱥᱚᱭᱴᱟ᱾ ᱛᱚ ᱛᱤᱦᱤᱧᱮᱢ ᱢᱮᱱᱮᱜᱼᱟ ᱨᱳᱥᱴᱟᱨ ᱠᱚᱫᱚ ᱵᱟᱠᱚ ᱵᱟᱹᱲᱤᱡᱼᱟ, ᱡᱩᱫᱤ ᱠᱚ ᱵᱟᱹᱲᱤᱡ ᱠᱷᱟᱡ ᱟᱵᱚ ᱵᱚ ᱵᱟᱹᱲᱤᱡᱼᱟ᱾ ᱱᱚᱝᱠᱟ ᱟᱞᱚ ᱵᱚ ᱠᱟᱹᱢᱤ ᱢᱟ, ᱡᱮᱢᱚᱱ ᱠᱚ ᱨᱳᱥᱴ ᱵᱚᱱ᱾ ᱛᱚ ᱱᱚᱣᱟ ᱫᱚ ᱚᱠᱟ ᱞᱮᱠᱟᱱ ᱠᱟᱛᱷᱟ? ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱩᱠᱩ ᱨᱳᱥᱴᱟᱨ ᱠᱚ ᱡᱟᱦᱟᱸᱭ ᱵᱮᱰ ᱞᱮᱝᱜᱩᱭᱮᱡᱽ ᱠᱚ ᱤᱭᱩᱡᱮᱫ, ᱱᱚᱝᱠᱟᱱ ᱠᱚᱵᱚ ᱥᱟᱯᱳᱨᱴ ᱟᱠᱟᱫ ᱠᱚᱱᱟ᱾ ᱢᱮᱱᱫᱚ ᱱᱩᱠᱩ ᱵᱮᱰ ᱞᱮᱝᱜᱩᱭᱮᱡᱽ ᱵᱮᱵᱚᱦᱟᱨᱠᱟᱨᱤ ᱟᱵᱚ ᱵᱚ ᱥᱟᱯᱳᱨᱴ ᱟᱠᱚ ᱠᱟᱱᱟ᱾ ᱛᱚ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱚᱱᱠᱟᱱ ᱨᱳᱥᱴᱟᱨ ᱠᱚ ᱵᱮᱰ ᱞᱮᱝᱜᱩᱭᱮᱡᱽ ᱵᱮᱵᱚᱦᱟᱨ ᱠᱚᱦᱚᱸ ᱯᱮ ᱥᱟᱯᱳᱨᱴ ᱟᱠᱚ ᱠᱟᱱᱟ᱾ ᱱᱚᱛᱮ ᱟᱨᱚᱢ ᱢᱮᱱᱮᱜᱼᱟ ᱱᱚᱝᱠᱟ ᱟᱞᱚ ᱵᱚ ᱠᱟᱹᱢᱤ ᱢᱟ᱾ ᱛᱚ ᱜᱟᱛᱮ ᱠᱚ, ᱟᱯᱮ ᱢᱟᱥᱮ ᱵᱤᱪᱟᱹᱨᱚᱜ ᱛᱟᱵᱚᱱ ᱯᱮ᱾ ᱛᱤᱦᱤᱧ ᱟᱵᱚ ᱫᱤᱥᱚᱢ ᱨᱮ, ᱱᱚᱣᱟ ᱵᱷᱟᱨᱚᱛ ᱫᱤᱥᱚᱢ ᱥᱮ ᱵᱷᱟᱨᱚᱛ ᱫᱤᱥᱚᱢ ᱵᱟᱦᱨᱮ ᱨᱮᱵᱚ ᱢᱮᱱ ᱫᱟᱲᱮᱭᱟᱜᱼᱟ, ᱨᱮᱯ ᱫᱷᱚᱨᱥᱚᱱ ᱢᱟ ᱪᱟᱞᱟᱜ ᱠᱟᱱ ᱜᱮᱭᱟ᱾ ᱛᱚ ᱤᱱᱟᱹ ᱢᱮᱱᱛᱮ ᱱᱤᱭᱟᱹ ᱵᱚ ᱢᱮᱱᱟ ᱡᱮ ᱛᱤᱨᱞᱟᱹ ᱠᱚ ᱱᱚᱝᱠᱟ ᱟᱞᱚ ᱯᱮ ᱥᱟᱡᱟᱜᱼᱟ, ᱵᱟᱝᱠᱷᱟᱱ ᱠᱚ ᱤᱡᱽᱡᱚᱛ ᱠᱚ ᱞᱩᱴᱟᱹᱣᱟ᱾ ᱛᱚ ᱡᱟᱦᱟᱸᱭ ᱤᱡᱽᱡᱚᱛ ᱞᱩᱴᱟᱹᱣᱟ ᱩᱱᱤ ᱫᱚ ᱫᱩᱥᱤᱫᱟᱨ ᱫᱚ ᱵᱟᱭ ᱦᱩᱭᱩᱜᱼᱟ, ᱫᱩᱥᱤᱫᱟᱨ ᱫᱚ ᱟᱢ ᱠᱟᱱᱟᱢ, ᱱᱚᱝᱠᱟ ᱵᱚ ᱢᱮᱱᱟ᱾ ᱦᱳᱭ, ᱡᱟᱦᱟᱸᱭ ᱵᱟᱹᱲᱤᱡ ᱮᱜᱼᱟᱭ, ᱩᱱᱤ ᱦᱚᱸ ᱨᱚᱲ ᱫᱚᱨᱠᱟᱨ᱾ ᱢᱮᱱᱠᱷᱟᱱ ᱵᱟᱹᱲᱤᱡ ᱵᱷᱟᱥᱟ ᱛᱮᱢ ᱨᱚᱲ ᱠᱷᱟᱡ ᱚᱱᱟ ᱠᱤ ᱥᱩᱫᱷᱨᱟᱹᱜᱼᱟ? ᱟᱢ ᱜᱮ ᱵᱤᱪᱟᱹᱨᱚᱢ᱾ ᱛᱤᱦᱤᱧ ᱡᱟᱦᱟᱸ ᱞᱮᱠᱟ ᱡᱤᱞᱤᱧ ᱥᱤᱨᱤᱧ ᱟᱹᱛᱩ ᱨᱮᱱᱟᱜ ᱟᱯᱮᱭᱟᱜ ᱯᱷᱩᱴᱮᱡᱽ ᱧᱮᱞᱚᱜ ᱠᱟᱱᱟ ᱥᱮ, ᱡᱤᱞᱤᱧ ᱥᱤᱨᱤᱧ ᱟᱹᱛᱩ ᱦᱚᱲ ᱯᱮ ᱫᱷᱚᱢᱠᱟᱣᱮᱫ ᱠᱚᱣᱟ, ᱠᱟᱨᱚᱱ ᱩᱱᱠᱩ ᱴᱷᱮᱱ ᱞᱟᱹᱭ ᱞᱟᱴᱷᱟᱭ ᱜᱮ ᱵᱟᱹᱱᱩᱜ ᱛᱟᱯᱮᱭᱟ᱾ ᱩᱱᱠᱩ ᱡᱮ ᱟᱠᱚᱣᱟᱜ ᱮᱯᱮᱨᱮᱸᱰᱮᱡ ᱪᱟᱞᱟᱜ ᱠᱟᱱ ᱫᱚ, ᱱᱚᱣᱟ ᱮᱯᱮᱨᱮᱸᱰᱮᱡ ᱞᱟᱹᱜᱤᱫ ᱛᱮ ᱵᱟᱱᱟᱨ ᱯᱚᱠᱠᱷᱚ, ᱱᱩᱭ ᱦᱚᱸ ᱱᱩᱭ ᱦᱚᱸ, ᱱᱩᱠᱩ ᱫᱩᱲᱩᱵ ᱢᱤᱫ ᱠᱟᱛᱮ, ᱩᱱᱠᱩᱣᱟᱜ ᱠᱳᱭᱯᱷᱚᱛ ᱦᱟᱛᱟᱣ ᱠᱟᱛᱮ, ᱚᱱᱟ ᱛᱩᱞᱟᱹᱡᱚᱠᱷᱟ ᱠᱟᱛᱮ, ᱫᱟᱭ ᱫᱳᱥ ᱵᱤᱪᱟᱹᱨ ᱠᱟᱛᱮ ᱩᱱᱠᱩ ᱢᱤᱫ ᱠᱟᱠᱚ ᱞᱟᱹᱜᱤᱫ ᱫᱚ ᱵᱟᱯᱮ ᱠᱟᱹᱢᱤ ᱞᱮᱜᱼᱟ᱾ ᱟᱨ ᱩᱫᱽᱫᱮᱥᱥᱚ ᱜᱮ ᱵᱟᱝ ᱛᱟᱦᱮᱸ ᱠᱟᱱ ᱛᱟᱯᱮᱭᱟ, ᱠᱟᱹᱢᱤᱭᱟᱯᱮ ᱪᱤᱠᱟᱛᱮ? ᱛᱤᱦᱤᱧ ᱫᱚᱦᱲᱟ ᱠᱟᱭᱛᱮ ᱟᱨ ᱥᱳᱥᱟᱞ ᱢᱤᱰᱤᱭᱟ ᱨᱮ ᱥᱟᱶᱛᱟ ᱮᱵᱷᱮᱱ ᱱᱮᱜᱽᱞᱮᱠᱴ ᱞᱟᱹᱜᱤᱫ, ᱥᱟᱶᱛᱟ ᱮᱵᱷᱮᱱᱟᱜ ᱦᱚᱨ ᱰᱟᱦᱟᱨ ᱡᱟᱸᱜᱮ ᱫᱟᱨᱟᱢ ᱞᱟᱹᱜᱤᱫ ᱟᱯᱮ ᱯᱮ ᱠᱩᱨᱩᱢᱩᱴᱩᱭ ᱠᱟᱜᱼᱟ᱾ ᱛᱚ ᱵᱟᱥᱛᱚᱵ ᱨᱮ ᱜᱟᱛᱮ ᱠᱚ, ᱱᱤᱱᱟᱹᱜ ᱤᱧ ᱞᱟᱹᱭᱟ ᱡᱮ ᱥᱟᱶᱛᱟ ᱮᱵᱷᱮᱱ ᱡᱟᱦᱟᱸ ᱱᱤᱭᱩᱡᱽ ᱞᱮᱠᱟᱛᱮ ᱠᱟᱹᱢᱤ, ᱩᱱᱤ ᱟᱭᱟᱜ ᱮ ᱠᱟᱹᱢᱤ ᱠᱟᱜᱼᱟ, ᱢᱮᱱᱠᱷᱟᱱ ᱱᱩᱠᱩᱣᱟᱜ ᱢᱮᱱ ᱨᱟᱹᱜᱤ, ᱢᱮᱱ ᱮᱫᱽᱨᱮ ᱫᱚ ᱦᱩᱭᱩᱜ ᱠᱟᱱᱟ ᱡᱮ ᱱᱩᱠᱩ ᱫᱚ ᱥᱚᱢᱟᱡᱽ ᱨᱮ ᱢᱟᱹᱡᱷᱤ ᱯᱟᱨᱜᱟᱱᱟ ᱧᱩᱛᱩᱢ ᱛᱮ ᱡᱟᱦᱟᱸ ᱫᱚ ᱥᱚᱥᱟᱥᱚᱱ ᱵᱟᱝ, ᱱᱚᱣᱟ ᱥᱚᱥᱟᱥᱚᱱ ᱱᱤᱛ ᱱᱩᱜᱼᱩ ᱱᱩᱠᱩ ᱢᱟᱹᱡᱷᱤ ᱯᱟᱨᱜᱟᱱᱟ ᱥᱳᱥᱚᱱ ᱨᱮᱠᱚ ᱯᱚᱨᱤᱱᱚᱛᱚ ᱟᱠᱟᱫᱟ᱾ ᱠᱟᱨᱚᱱ ᱚᱠᱚᱭᱤᱧ ᱵᱟᱲᱮᱭᱟ, ᱚᱠᱚᱭᱤᱧ ᱡᱩᱨᱤᱢᱟᱱᱟᱭᱮᱭᱟ, ᱟᱨᱦᱚᱸ ᱪᱮᱫ ᱠᱚᱪᱚ ᱱᱚᱜᱼᱚ ᱱᱚᱝᱠᱟᱱᱟᱜ ᱟᱹᱡᱤᱡᱟᱹᱵᱤ ᱠᱚ ᱠᱟᱹᱢᱤᱭᱟ᱾ ᱢᱮᱱᱠᱷᱟᱱ ᱵᱟᱥᱛᱚᱵ ᱨᱮ ᱱᱩᱠᱩ ᱢᱟᱹᱡᱷᱤ ᱯᱟᱨᱜᱟᱱᱟ ᱢᱤᱫᱴᱟᱝ ᱵᱤᱪᱟᱨᱚᱠ ᱠᱟᱱᱟ ᱠᱚ ᱥᱚᱢᱟᱡᱽ ᱨᱮᱱ, ᱚᱫᱷᱤᱠᱟᱨ ᱞᱟᱹᱜᱤᱫ ᱢᱟᱛᱚ ᱱᱤᱛ ᱦᱚᱸ ᱵᱟᱠᱚ ᱵᱤᱪᱟᱹᱨᱮᱫ᱾ ᱟᱵᱚᱣᱟᱜ ᱵᱷᱟᱨᱚᱛ ᱫᱤᱥᱚᱢ ᱨᱮ ᱢᱳᱣᱞᱤᱠ ᱚᱫᱷᱤᱠᱟᱨ ᱢᱮᱱᱟᱜᱼᱟ, ᱡᱟᱦᱟᱸ ᱫᱚ ᱟᱹᱫᱤᱢ ᱨᱮᱱ ᱟᱹᱫᱤᱵᱟᱹᱥᱤ ᱦᱩᱭ ᱠᱟᱛᱮ, ᱱᱚᱣᱟ ᱫᱤᱥᱚᱢ ᱨᱮᱱ ᱵᱩᱱᱤᱭᱟᱹᱫᱤ ᱦᱚᱲ ᱦᱩᱭ ᱠᱟᱛᱮ, ᱟᱵᱚᱣᱟᱜ ᱢᱳᱣᱞᱤᱠ ᱚᱫᱷᱤᱠᱟᱨ ᱵᱷᱟᱨᱚᱛ ᱥᱚᱨᱠᱟᱨ ᱟᱨ ᱨᱟᱡᱽ ᱥᱚᱨᱠᱟᱨ, ᱚᱠᱚᱭ ᱥᱚᱨᱠᱟᱨ ᱦᱚᱸ ᱱᱤᱛ ᱵᱟᱠᱚ ᱮᱢᱟᱵᱚᱱ ᱠᱟᱱᱟ᱾ ᱱᱚᱣᱟ ᱞᱟᱹᱜᱤᱫ ᱢᱟ ᱵᱤᱪᱟᱹᱨ ᱵᱟᱹᱱᱩᱜ ᱛᱟᱠᱚᱣᱟ, ᱱᱚᱣᱟ ᱞᱟᱹᱜᱤᱫ ᱢᱟ ᱟᱣᱟᱡᱽ ᱵᱟᱹᱱᱩᱜ ᱛᱟᱠᱚᱣᱟ, ᱱᱚᱣᱟ ᱞᱟᱹᱜᱤᱫ ᱢᱟ ᱚᱠᱟ ᱟᱹᱛᱩ ᱨᱮᱦᱚᱸ ᱵᱟᱠᱚ ᱵᱤᱪᱟᱹᱨᱮᱫ ᱠᱟᱱᱟ᱾ ᱡᱩᱫᱤ ᱟᱯᱮ ᱢᱟᱹᱡᱷᱤ ᱯᱟᱨᱜᱟᱱᱟ ᱯᱮ ᱵᱤᱪᱟᱹᱨᱮᱜᱼᱟ, ᱚᱱᱟ ᱦᱚᱸ ᱞᱟᱹᱭ ᱯᱮ᱾ ᱢᱳᱣᱞᱤᱠ ᱚᱫᱷᱤᱠᱟᱨ ᱤᱫᱤ ᱠᱟᱛᱮ, ᱢᱟᱱᱣᱟ ᱡᱩᱲᱩ ᱤᱫᱤ ᱠᱟᱛᱮ, ᱡᱤᱵᱚᱱ ᱡᱩᱲᱩ ᱤᱫᱤ ᱠᱟᱛᱮ, ᱡᱟᱹᱨᱩᱲ ᱟᱯᱮ ᱞᱟᱡ ᱡᱩᱲᱩ ᱤᱫᱤ ᱠᱟᱛᱮ ᱯᱮ ᱵᱤᱪᱟᱹᱨ ᱠᱟᱱᱟ, ᱞᱟᱡ ᱡᱩᱲᱩ ᱤᱫᱤ ᱠᱟᱛᱮ ᱯᱮ ᱞᱟᱹᱲᱦᱟᱹᱭ ᱠᱟᱱᱟ᱾ ᱛᱚ ᱜᱚᱢᱠᱮ ᱥᱮ ᱯᱟᱨᱜᱟᱱᱟ, ᱱᱚᱣᱟ ᱛᱮᱫᱚ ᱥᱚᱢᱟᱡᱽ ᱵᱟᱭ ᱵᱟᱧᱪᱟᱜᱼᱟ, ᱞᱟᱡ ᱡᱩᱲᱩ ᱛᱮᱫᱚ ᱥᱚᱢᱟᱡᱽ ᱵᱟᱭ ᱵᱟᱧᱪᱟᱜᱼᱟ᱾ ᱥᱚᱢᱟᱡᱽ ᱵᱟᱧᱪᱟᱣ ᱞᱟᱹᱜᱤᱫ ᱠᱷᱟᱱ ᱡᱤᱵᱚᱱ ᱡᱩᱲᱩ ᱟᱨ ᱢᱟᱱᱣᱟ ᱡᱩᱲᱩ ᱨᱮᱱᱟᱜ ᱚᱫᱷᱤᱠᱟᱨ ᱧᱟᱢ ᱦᱩᱭᱩᱜᱼᱟ᱾ ᱟᱨ ᱱᱚᱣᱟ ᱞᱟᱹᱜᱤᱫ ᱟᱯᱮ ᱯᱟᱨᱜᱟᱱᱟ ᱠᱚ ᱟᱹᱛᱩ ᱟᱹᱛᱩ, ᱫᱤᱥᱚᱢ ᱫᱤᱥᱚᱢ ᱵᱤᱪᱟᱹᱨ ᱫᱚᱨᱠᱟᱨ ᱠᱟᱱᱟ᱾ ᱛᱚᱵᱮ ᱟᱹᱱᱤᱡ ᱟᱵᱚ ᱵᱚ ᱡᱤᱛᱠᱟᱹᱨ ᱫᱟᱲᱮᱭᱟᱜᱼᱟ᱾ ᱢᱮᱱᱠᱷᱟᱱ ᱱᱚᱜᱼᱚ ᱱᱚᱝᱠᱟᱱᱟᱜ ᱟᱹᱭᱡᱟᱹ ᱯᱟᱹᱭᱡᱟᱹ ᱠᱟᱹᱢᱤ ᱨᱮ ᱤᱭᱩᱴᱩᱵᱟᱨ ᱠᱚ ᱪᱮᱛᱟᱱ ᱨᱮ ᱫᱚᱨᱵᱟᱨ ᱯᱮ ᱫᱩᱲᱩᱵᱼᱟ, ᱛᱚ ᱱᱚᱣᱟ ᱫᱚ ᱢᱮᱱ ᱜᱟᱱᱚᱜᱼᱟ ᱜᱩᱰᱩ ᱪᱩᱴᱤᱭᱟᱹ ᱯᱟᱨᱜᱟᱱᱟ ᱠᱟᱱᱟ ᱯᱮ᱾ ᱵᱟᱝᱠᱷᱟᱱ ᱫᱚ ᱩᱱᱤ ᱜᱩᱰᱩ ᱵᱮᱰ ᱞᱮᱝᱜᱩᱭᱮᱡᱽ ᱵᱮᱵᱚᱦᱟᱨᱠᱟᱹᱨᱤ ᱱᱩᱭ ᱛᱟᱭᱚᱢ ᱨᱮ ᱡᱤᱱᱫᱟᱵᱟᱫ ᱡᱤᱱᱫᱟᱵᱟᱫ ᱫᱚ ᱚᱦᱚ ᱯᱮ ᱞᱟᱜᱟᱣ ᱠᱮᱭᱟ᱾ ᱛᱚ ᱛᱤᱦᱤᱧ ᱚᱠᱚᱭ ᱠᱚᱯᱮ ᱢᱮᱱ ᱮᱫᱟ ᱥᱟᱶᱛᱟ ᱮᱵᱷᱮᱱ ᱫᱚ ᱴᱟᱠᱟ ᱡᱚᱢᱤᱡ ᱠᱟᱱᱟᱭ ᱵᱟᱝ? ᱯᱟᱞᱮᱱ ᱫᱚ ᱵᱷᱩᱥᱠᱩᱰᱩ ᱟᱯᱮ ᱯᱟᱨᱜᱟᱱᱟ ᱠᱚ ᱴᱟᱠᱟ ᱯᱮ ᱡᱚᱢ ᱟᱠᱟᱫ ᱛᱟᱭᱟ᱾ ᱟᱨ ᱚᱱᱟ ᱠᱟᱨᱚᱱ ᱛᱮ ᱱᱩᱭ ᱵᱷᱩᱥᱜᱩᱰᱩ ᱪᱮᱞᱮᱧᱡᱽ ᱚᱱᱤᱞ ᱪᱚᱱᱫᱨᱚ ᱢᱟᱱᱰᱤᱭᱟᱜ ᱮᱠᱥᱮᱯᱴ ᱞᱮᱫᱟᱭ ᱡᱮ ᱟᱯᱮ ᱴᱟᱠᱟ ᱮᱢ ᱠᱟᱛᱮᱫ ᱟᱯᱮ ᱥᱟᱯᱳᱨᱴ ᱨᱮᱯᱮ ᱛᱤᱸᱜᱩᱭᱮᱱ ᱛᱮ ᱟᱡᱚᱫᱤᱭᱟᱹ ᱵᱩᱨᱩ ᱛᱮᱭ ᱦᱮᱡ ᱮᱱᱟ᱾ ᱛᱚ ᱢᱟ ᱮᱸᱰᱮᱠᱷᱟᱱ ᱜᱟᱛᱮ ᱠᱚ, ᱟᱯᱮ ᱜᱮ ᱱᱚᱣᱟ ᱵᱤᱪᱟᱹᱨᱚᱜ ᱯᱮ᱾ ᱛᱤᱦᱤᱧ ᱡᱤᱞᱤᱧ ᱥᱤᱨᱤᱧ ᱟᱹᱛᱩ ᱨᱮᱱᱟᱜ ᱡᱟᱦᱟᱸ ᱮᱴᱠᱮᱴᱚᱬᱮ ᱛᱟᱦᱮᱸ ᱠᱟᱱ ᱛᱟᱠᱚᱣᱟ ᱟᱹᱛᱩ ᱦᱚᱲ, ᱱᱚᱣᱟ ᱟᱠᱚᱣᱟᱜ ᱥᱚᱢᱚᱥᱥᱟ ᱠᱚ ᱥᱚᱢᱟᱫᱷᱟᱱ ᱠᱮᱜᱼᱟ, ᱟᱠᱚ ᱛᱮᱠᱚ ᱨᱚᱯᱷᱟ ᱫᱚᱯᱷᱟᱭᱮᱱᱟ, ᱟᱠᱚ ᱛᱮ ᱚᱱᱟ ᱟᱹᱛᱩ ᱨᱮ ᱥᱩᱞᱩᱠ ᱛᱮ ᱛᱟᱦᱮᱱ ᱞᱟᱹᱜᱤᱫ ᱠᱚ ᱨᱤᱠᱟᱹ ᱠᱮᱜᱼᱟ᱾ ᱢᱮᱱᱠᱷᱟᱱ ᱱᱩᱠᱩ ᱫᱚ ᱡᱤᱞᱤᱧ ᱥᱤᱨᱤᱧ ᱟᱹᱛᱩ ᱨᱮᱱᱟᱜ ᱥᱚᱢᱚᱥᱥᱟ ᱥᱚᱢᱟᱫᱷᱟᱱ ᱮᱱᱟ, ᱢᱮᱱᱠᱷᱟᱱ ᱟᱠᱚᱣᱟᱜ ᱢᱟᱹᱡᱷᱤ ᱯᱟᱨᱜᱟᱱᱟ ᱠᱚᱣᱟᱜ ᱢᱚᱱᱮ ᱡᱤᱣᱤ ᱨᱮ ᱥᱟᱱᱛᱤ ᱥᱮ ᱟᱠᱚᱣᱟᱜ ᱠᱩᱠᱢᱩ ᱵᱟᱭ ᱥᱟᱹᱨᱤ ᱞᱮᱱᱟ᱾ ᱱᱚᱣᱟᱛᱮ ᱱᱤᱛ ᱢᱤᱫ ᱞᱮᱠᱟ ᱵᱚ ᱢᱮᱱ ᱫᱟᱲᱮᱭᱟᱜᱼᱟ, ᱦᱟᱹᱛᱤ ᱯᱟᱨᱚᱢᱮᱱᱟ ᱪᱟᱲᱨᱚᱝ ᱨᱮ ᱥᱟᱵ ᱠᱟᱛᱮ ᱚᱴᱚᱠ ᱥᱟᱱᱟᱭᱮᱫ ᱠᱚᱣᱟ᱾ ᱛᱚ ᱱᱤᱛ ᱚᱱᱟᱛᱮ ᱡᱤᱞᱤᱧ ᱥᱤᱨᱤᱧ ᱟᱹᱛᱩ ᱨᱮᱢᱟ ᱥᱟᱶᱛᱟ ᱵᱮᱱ ᱰᱟᱠᱲᱟᱣ ᱠᱟᱛᱮ ᱩᱱᱤ ᱪᱮᱛᱟᱱ ᱨᱮ ᱡᱟ ᱠᱤᱪᱷᱩ ᱠᱚᱨᱟᱣ ᱨᱮᱱᱟᱜ ᱵᱟᱠᱚ ᱠᱚᱨᱟᱣ ᱫᱟᱲᱮᱭᱟᱜ, ᱱᱤᱛ ᱥᱳᱥᱟᱞ ᱢᱤᱰᱤᱭᱟ ᱛᱟᱞᱟᱛᱮ ᱯᱩᱱᱚᱨᱟᱭ ᱦᱚᱲ ᱠᱚ ᱡᱟᱜᱽᱨᱚᱛᱮᱫ ᱠᱚᱣᱟ ᱡᱮ ᱥᱟᱶᱛᱟ ᱮᱵᱷᱮᱱ ᱢᱤᱫᱴᱟᱝ ᱵᱚᱭᱠᱚᱴᱚᱜ ᱨᱮᱱᱟᱜ, ᱢᱮᱱᱫᱚ ᱚᱠᱟ ᱡᱟᱭᱜᱟ ᱨᱮᱦᱚᱸ ᱱᱩᱭ ᱱᱤᱭᱩᱡᱽ ᱟᱞᱚᱭ ᱠᱚᱵᱷᱟᱨ ᱫᱟᱲᱮᱭᱟᱜ ᱢᱟ, ᱱᱩᱭ ᱪᱮᱛᱟᱱ ᱨᱮ ᱡᱟᱦᱟᱸ ᱡᱟᱭᱜᱟ ᱡᱟᱭᱜᱟ ᱜᱮ ᱪᱟᱞᱟᱜ ᱠᱟᱱ, ᱱᱩᱭ ᱫᱚ ᱦᱚᱲᱮ ᱵᱤᱵᱷᱮᱫᱮᱫ ᱠᱚᱣᱟ, ᱦᱚᱲᱮ ᱨᱟᱯᱟᱪᱟᱜ ᱦᱚᱪᱚᱭᱮᱫ ᱠᱚᱣᱟ, ᱦᱚᱲᱮ ᱛᱟᱯᱟᱢ ᱦᱚᱪᱚᱭᱮᱫ ᱠᱚᱣᱟᱭ᱾ ᱚᱛᱚᱭᱮᱵ ᱥᱟᱶᱛᱟ ᱮᱵᱷᱮᱱ ᱫᱚ ᱫᱟᱞ ᱞᱟᱜᱟᱭᱮᱯᱮ, ᱥᱟᱶᱛᱟ ᱮᱵᱷᱮᱱ ᱫᱚ ᱥᱟᱶᱛᱟ ᱰᱩᱵᱩᱡ ᱠᱟᱱᱟᱭ ᱢᱮᱱᱛᱮ ᱱᱩᱠᱩ ᱢᱤᱫᱴᱤᱡ ᱥᱳᱥᱟᱞ ᱢᱤᱰᱤᱭᱟ ᱛᱟᱞᱟᱛᱮ ᱫᱤᱥᱚᱢ ᱦᱚᱲ ᱢᱮᱱᱤᱯᱩᱞᱮᱴ ᱨᱮᱱᱟᱜ ᱠᱚ ᱠᱩᱨᱩᱢᱩᱴᱩᱭᱮᱫᱟ᱾ ᱱᱚᱣᱟ ᱠᱷᱚᱱ ᱜᱟᱛᱮ ᱠᱚ ᱟᱯᱮᱧ ᱞᱟᱹᱭ ᱟᱯᱮᱭᱟ, ᱥᱟᱵᱫᱷᱟᱱᱚᱜ ᱯᱮ᱾ ᱢᱟᱹᱡᱷᱤ ᱯᱟᱨᱜᱟᱱᱟ ᱛᱤᱦᱤᱧ ᱧᱮᱞ ᱠᱚᱯᱮ, ᱢᱟᱹᱡᱷᱤ ᱯᱟᱨᱜᱟᱱᱟ ᱫᱚ ᱥᱟᱹᱨᱤᱜᱮ ᱟᱹᱛᱩ ᱨᱮᱱ ᱢᱟᱹᱡᱷᱤ ᱵᱟᱵᱟ ᱫᱚ ᱥᱟᱱᱟᱢ ᱦᱚᱲ ᱨᱮᱱ ᱵᱟᱵᱟ ᱞᱮᱠᱟ, ᱟᱹᱛᱩ ᱨᱮᱱ ᱜᱟᱨᱡᱮᱱ ᱞᱮᱠᱟ, ᱟᱹᱛᱩ ᱨᱮᱱ ᱠᱮᱯᱴᱮᱱ ᱞᱮᱠᱟ, ᱰᱨᱟᱭᱵᱷᱟᱨ ᱞᱮᱠᱟ, ᱯᱟᱨᱜᱟᱱᱟ ᱠᱚᱫᱚ ᱥᱚᱢᱟᱡᱽ ᱨᱮᱱ ᱵᱟᱵᱟ ᱞᱮᱠᱟ, ᱠᱮᱯᱴᱮᱱ ᱞᱮᱠᱟ, ᱰᱨᱟᱭᱵᱷᱟᱨ ᱞᱮᱠᱟ᱾ ᱛᱚ ᱱᱩᱠᱩ ᱯᱟᱨᱜᱟᱱᱟ ᱢᱟ ᱱᱤᱛ ᱥᱚᱢᱟᱡᱽ ᱵᱟᱧᱪᱟᱣ ᱞᱟᱹᱜᱤᱫ, ᱡᱤᱵᱚᱱ ᱡᱩᱲᱩ ᱟᱨ ᱢᱟᱱᱣᱟ ᱡᱩᱲᱩ ᱞᱟᱹᱜᱤᱫ ᱢᱟ ᱵᱟᱠᱚ ᱨᱚᱲᱮᱫ᱾ ᱛᱚ ᱱᱚᱝᱠᱟᱱ ᱠᱚ ᱯᱟᱨᱜᱟᱱᱟ ᱡᱩᱫᱤ ᱱᱤᱛ ᱵᱚ ᱥᱟᱯᱳᱨᱴ ᱠᱚᱣᱟ, ᱱᱚᱝᱠᱟᱱ ᱠᱚ ᱯᱟᱨᱜᱟᱱᱟ ᱤᱥᱟᱹᱨᱟ ᱛᱮ ᱡᱩᱫᱤ ᱟᱵᱚ ᱵᱚ ᱪᱟᱞᱟᱜᱼᱟ, ᱱᱚᱣᱟ ᱥᱚᱢᱟᱡᱽ ᱨᱮ ᱡᱟᱦᱟᱸᱭ ᱵᱮᱥ ᱮ ᱠᱟᱹᱢᱤ ᱠᱟᱱ, ᱡᱤᱵᱚᱱ ᱡᱩᱲᱩ, ᱢᱟᱱᱣᱟ ᱡᱩᱲᱩ ᱧᱟᱢ ᱞᱟᱹᱜᱤᱫ, ᱡᱤᱛᱠᱟᱹᱨ ᱞᱟᱹᱜᱤᱫ ᱮ ᱠᱟᱹᱢᱤ ᱠᱟᱱ, ᱥᱮ ᱥᱚᱢᱟᱡᱽ ᱨᱮᱱ ᱦᱚᱲ ᱠᱚ ᱨᱮᱸᱜᱮᱡ ᱛᱮᱛᱟᱝ ᱛᱮᱠᱚ ᱜᱩᱡᱩᱜ ᱠᱟᱱ, ᱱᱟᱦᱟᱪᱟᱨ ᱦᱚᱪᱚᱜ ᱠᱟᱱ ᱠᱚ, ᱟᱹᱰᱤ ᱞᱮᱠᱟᱱᱟᱜ ᱫᱩᱠ ᱠᱚᱥᱴᱚ ᱥᱚᱢᱟᱡᱽ ᱛᱟᱞᱟᱨᱮ ᱯᱟᱥᱱᱟᱣ ᱞᱟᱹᱜᱤᱫ ᱠᱩᱨᱩᱢᱩᱴᱩ ᱠᱟᱱ, ᱱᱚᱝᱠᱟᱱ ᱦᱚᱲ ᱵᱚ ᱵᱚᱭᱠᱚᱴ ᱠᱚᱣᱟ, ᱥᱮ ᱢᱟᱹᱡᱷᱤ ᱯᱟᱨᱜᱟᱱᱟ ᱢᱚᱦᱚᱞ ᱱᱩᱠᱩ ᱵᱚ ᱵᱚᱭᱠᱚᱴ ᱠᱚᱣᱟ᱾ ᱫᱤᱥᱚᱢ ᱦᱚᱲ, ᱱᱚᱣᱟ ᱵᱤᱪᱟᱹᱨ ᱫᱚ ᱟᱯᱮ ᱜᱮᱯᱮ ᱵᱤᱪᱟᱹᱨᱟ᱾ ᱢᱟ ᱮᱸᱰᱮᱠᱷᱟᱱ ᱫᱚᱦᱲᱟ ᱵᱷᱤᱰᱤᱭᱳ ᱨᱮ ᱟᱵᱚ ᱟᱨᱦᱚᱸ ᱵᱚ ᱧᱟᱯᱟᱢᱟ᱾ ᱢᱟ ᱥᱟᱱᱟᱢ ᱠᱚ ᱤᱱᱟᱹᱜ ᱛᱮ ᱡᱚᱦᱟᱨ᱾